ᱟᱡ ᱫᱚ ᱡᱚᱢ ᱪᱟᱵᱟ ᱠᱮᱫᱟ᱾ ᱟᱭᱟᱜ ᱫᱚ ᱡᱚᱢᱚᱜ ᱠᱟᱱ ᱛᱟᱭᱟ᱾ ᱡᱚᱵᱚᱨᱡᱚᱥᱛᱤ ᱵᱷᱚᱨᱟᱣ ᱦᱩᱭᱩᱜᱼᱟ᱾ ᱟᱢ ᱡᱚᱢ ᱢᱮ᱾ ᱟᱢ ᱡᱚᱢ ᱢᱮ᱾ ᱡᱤᱞ ᱡᱚᱢ ᱫᱚ, ᱡᱤᱞ ᱫᱚ ᱵᱟᱝ᱾ ᱠᱚᱢᱡᱩᱨᱤ ᱦᱚᱲ ᱠᱟᱱᱟ᱾ ᱟᱲᱟᱜ ᱥᱟᱠᱟᱢ ᱡᱚᱢᱟᱢ᱾ ᱟᱢ ᱡᱚᱢ ᱠᱟᱜ ᱢᱮ᱾ ᱵᱷᱤᱴᱟᱢᱤᱱ ᱠᱟᱱᱟ᱾ ᱟᱢ ᱡᱚᱢ ᱠᱟᱜ ᱢᱮ ᱢᱩᱨᱩᱠ ᱛᱮ᱾ ᱟᱢ ᱡᱚᱢ ᱠᱟᱜ ᱢᱮ ᱢᱩᱨᱩᱠ᱾ ᱟᱲᱟᱜ ᱥᱟᱠᱟᱢ ᱱᱤᱛᱚᱜ ᱡᱮᱛᱱᱟᱢ ᱡᱚᱢ ᱫᱟᱲᱮᱭᱟᱜᱼᱟ᱾ ᱟᱢ ᱡᱚᱢ ᱢᱮ᱾ ᱟᱜᱮ ᱯᱷᱚᱞ ᱰᱚᱞ ᱢᱤᱫ ᱵᱟᱨ᱾ ᱟᱢ ᱡᱚᱢ ᱢᱮ᱾ ᱠᱟᱭᱨᱟ ᱠᱟᱱᱟ ᱵᱷᱤᱴᱟᱢᱤᱱ᱾ ᱠᱟᱨᱚᱱ ᱫᱟᱠᱟ ᱡᱚᱢ ᱢᱮ ᱠᱟᱭᱨᱟ ᱟᱢ᱾ ᱚᱱᱟ ᱡᱚᱢ ᱢᱮ, ᱚᱱᱮ ᱚᱸᱰᱮ ᱢᱮᱱᱟᱜ ᱜᱮᱛᱚ᱾ ᱟᱲᱟᱜ ᱡᱤᱱᱤᱥ ᱫᱚ ᱚᱱᱟ ᱵᱟᱢ ᱟᱹᱜᱩ ᱟᱠᱟᱫ, ᱯᱷᱟᱞᱛᱩ ᱯᱷᱟᱞᱛᱩ ᱮᱢ ᱟᱹᱜᱩ ᱟᱠᱟᱫ᱾ ᱡᱤᱞ ᱡᱚᱢ ᱛᱮᱫᱚ ᱪᱮᱫ? ᱪᱮᱫ ᱦᱟᱨᱟᱜ? ᱢᱟᱱᱮ ᱢᱟᱭᱟᱢ ᱦᱟᱨᱟᱜ ᱠᱟᱱ ᱵᱟᱝ, ᱪᱮᱫ ᱦᱟᱨᱟᱜ? ᱵᱟᱝ ᱦᱟᱨᱟᱜ ᱠᱟᱱᱟ᱾ ᱪᱮᱫ ᱦᱚᱸ ᱵᱟᱝ ᱦᱟᱨᱟᱜ ᱠᱟᱱᱟ᱾ ᱡᱟᱦᱟᱸ ᱞᱮᱠᱟ ᱜᱮ᱾ ᱟᱨ ᱠᱩᱲᱤ ᱫᱚ ᱫᱟᱠᱟ᱾ ᱯᱚᱭᱥᱟᱢ ᱵᱟᱧᱪᱟᱣᱟ, ᱵᱟᱝ ᱦᱟᱨᱟᱜ ᱛᱟᱢᱟ᱾ ᱟᱨ ᱦᱟᱨᱟᱜ ᱛᱟᱢᱟ, ᱫᱷᱤᱱᱟᱹᱝ ᱤᱧ ᱟᱹᱜᱩᱭᱮᱫᱟ 1 ᱠᱤᱞᱳ᱾ ᱢᱤᱫ ᱫᱷᱟᱣ ᱢᱮᱨᱚᱢ᱾ ᱴᱷᱤᱠ ᱜᱮᱭᱟ, ᱛᱮᱦᱮᱧ ᱜᱟᱯᱟ, ᱛᱮᱦᱮᱧ ᱯᱮ ᱢᱟᱦᱟ ᱯᱩᱨᱟᱹ ᱜᱟᱯᱟ᱾ 18 ᱜᱟᱯᱟ ᱛᱚ᱾ ᱟᱢ ᱡᱚᱢ ᱢᱮ᱾ ᱦᱮᱸ, 18 ᱜᱟᱯᱟ ᱛᱚ᱾ ᱜᱟᱯᱟᱢ ᱡᱚᱢᱟᱢ, ᱜᱟᱯᱟ ᱦᱟᱹᱴᱤᱭᱟᱹᱢ ᱪᱟᱞᱟᱜᱼᱟ᱾ ᱯᱩᱨᱟᱹ ᱧᱤᱫᱟᱹ ᱧᱤᱫᱟᱹ ᱛᱤ ᱡᱟᱸᱜᱟ ᱚᱨ ᱠᱚ ᱠᱷᱚᱡᱚᱜ ᱠᱟᱱ ᱛᱤᱧᱟᱹ ᱦᱟᱱᱮ᱾ ᱛᱤ ᱡᱟᱸᱜᱟ ᱚᱨ ᱠᱚ ᱠᱷᱚᱡᱚᱜ ᱠᱟᱱ ᱛᱟᱢᱟ, ᱢᱟᱱᱮ ᱠᱚᱢᱡᱩᱨᱤ᱾ ᱫᱤᱱ ᱠᱟᱹᱢᱟᱹᱧ ᱥᱮᱧ ᱡᱚᱴᱮᱫ ᱢᱮ᱾ ᱠᱚᱢᱡᱩᱨᱤ᱾ ᱟᱸᱫᱷᱟ ᱪᱟᱵᱟᱭ ᱢᱮᱱᱟ᱾ ᱫᱟᱠᱟᱢ ᱡᱚᱢᱟᱢ ᱥᱮ? ᱫᱟᱠᱟᱢ ᱡᱚᱢᱟ ᱥᱮ ᱵᱟᱝ? ᱵᱚᱦᱚᱜ ᱤᱧ ᱡᱚᱢᱟ᱾ ᱨᱟᱱ ᱵᱟᱠᱚ ᱮᱢ ᱠᱟᱜ ᱢᱮ, ᱨᱟᱱ ᱵᱟᱠᱚ ᱮᱢ ᱠᱟᱜ ᱢᱮ? ᱟᱢᱮᱢ ᱡᱚᱢ ᱫᱟ? ᱚᱸᱰᱮ ᱠᱷᱚᱱᱟᱜ ᱠᱮᱞᱥᱤᱭᱟᱢ ᱨᱮᱱᱟᱜ ᱨᱟᱱ ᱵᱟᱠᱚ ᱮᱢ ᱠᱟᱜ ᱢᱮᱭᱟ ᱱᱚᱣᱟ? ᱟᱫᱚ ᱵᱟᱹᱧ ᱡᱚᱢ ᱫᱟ? ᱦᱮᱸ᱾ ᱵᱟᱹᱧ ᱡᱚᱢ ᱫᱟ? ᱫᱟᱠᱟ ᱡᱚᱢ ᱦᱩᱭᱩᱜᱼᱟ ᱥᱮ? ᱦᱳᱭ, ᱵᱟᱹᱧ ᱡᱚᱢᱚᱜ ᱠᱷᱟᱡ ᱫᱚ ᱪᱮᱫ, ᱴᱷᱮᱸᱜᱟ ᱛᱤᱧ ᱵᱷᱚᱨᱟᱣᱟ ᱥᱮ ᱪᱮᱫ? ᱡᱚᱵᱚᱨᱫᱚᱥᱛᱤ ᱡᱚᱢ ᱦᱩᱭᱩᱜᱼᱟ᱾ ᱦᱮᱸ, ᱡᱚᱵᱚᱨᱫᱚᱥᱛᱤ᱾ ᱠᱚᱢᱡᱩᱨᱤ᱾ ᱠᱚᱢᱡᱩᱨᱤ᱾ ᱪᱮᱫ ᱠᱚ ᱢᱮᱱ ᱠᱟᱜ ᱢᱮᱭᱟ? ᱤᱧ ᱫᱚ ᱛᱤ ᱡᱟᱸᱜᱟ ᱚᱨ ᱠᱚ ᱠᱷᱚᱡᱚᱜ ᱛᱤᱧᱟᱹ, ᱚᱱᱟ ᱛᱮ ᱵᱟᱭ ᱞᱤᱧ ᱢᱮᱭᱟ᱾ ᱛᱤ ᱡᱟᱸᱜᱟ ᱫᱚ ᱪᱮᱫ ᱤᱭᱟᱹ ᱛᱮᱠᱚ ᱠᱷᱚᱡᱟᱜᱼᱟ? ᱦᱳᱭ, ᱡᱮᱛᱮ᱾ ᱦᱚᱲᱢᱚ ᱨᱮ ᱠᱚᱢᱡᱩᱨᱤ ᱛᱟᱦᱮᱱ ᱠᱷᱟᱡ ᱜᱮ ᱱᱚᱣᱟ ᱠᱚ ᱦᱟᱹᱥᱩᱣᱟ, ᱱᱚᱣᱟ ᱠᱚ᱾ ᱪᱮᱫ ᱠᱚᱢᱡᱩᱨᱤ ᱨᱮᱱᱟᱜ ᱨᱟᱱᱮᱢ ᱠᱤᱨᱤᱧ ᱟᱹᱧᱟ ᱥᱮ? ᱟᱫᱚ ᱵᱷᱤᱴᱟᱢᱤᱱ ᱠᱚ ᱮᱢ ᱠᱟᱜ ᱢᱮᱜᱮ ᱚᱸᱰᱮ᱾ ᱵᱟᱹᱧ ᱡᱚᱢ ᱫᱟ? ᱚᱸᱰᱮ ᱫᱚᱥᱨᱟ ᱵᱷᱤᱴᱟᱢᱤᱱ ᱠᱚ ᱮᱢᱚᱜᱼᱟ᱾ ᱦᱮᱸ, ᱵᱟᱹᱧ ᱡᱚᱢ ᱫᱟ? ᱚᱸᱰᱮ ᱫᱚᱥᱨᱟ ᱵᱷᱤᱴᱟᱢᱤᱱ ᱠᱚ ᱮᱢᱟᱢᱟ᱾ ᱟᱨ ᱠᱚ ᱮᱢᱟᱹᱧᱟ? ᱰᱟᱠᱛᱟᱨ ᱫᱚᱠᱚ ᱵᱚᱠᱟ ᱜᱮᱭᱟ᱾ ᱥᱮᱱᱴᱟᱨ ᱨᱮᱱᱟᱜ ᱨᱟᱱ ᱦᱩᱭᱱᱟ ᱚᱞᱚᱜ᱾ ᱯᱨᱟᱭᱵᱷᱮᱴ ᱨᱮᱱᱟᱜ ᱨᱟᱱ ᱦᱩᱭᱱᱟ ᱚᱞᱚᱜ᱾ ᱯᱨᱟᱭᱵᱷᱮᱴ ᱨᱮᱱᱟᱜ ᱨᱟᱱ ᱚᱞᱚᱜ᱾ ᱥᱮᱱᱴᱟᱨ ᱨᱮᱱᱟᱜ ᱨᱟᱱ ᱜᱮᱠᱚ ᱠᱤᱨᱤᱧ ᱤᱫᱤᱭ ᱫᱟᱠᱚ ᱯᱨᱟᱭᱵᱷᱮᱴ ᱨᱮᱱᱟᱜ᱾ ᱥᱮᱱᱴᱟᱨ ᱨᱮᱱᱟᱜ ᱨᱟᱱ ᱫᱚ ᱯᱟᱣᱟᱨ ᱨᱮᱭᱟᱜ᱾ ᱵᱟᱥᱚᱱ ᱞᱟᱹᱴᱩ ᱞᱟᱹᱴᱩ᱾ ᱚᱱᱟ ᱱᱩᱠᱩ ᱠᱚ ᱫᱟᱬᱟᱱ ᱠᱟᱱᱟ ᱟᱹᱛᱩ ᱨᱮ, ᱱᱩᱠᱩ ᱫᱚ ᱚᱠᱟ ᱨᱮᱱᱟᱜ ᱨᱟᱱ ᱠᱚ ᱠᱚᱱᱴᱮᱠ ᱫᱟ? ᱚᱱᱟ ᱠᱚ᱾